ᱡᱚᱦᱟᱨ ᱡᱚᱦᱟᱨ ᱜᱮ ᱥᱟᱱᱟᱢ ᱠᱚᱜᱮ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱢᱟᱨᱯᱷᱚᱛ ᱤᱧ ᱥᱚᱦᱚᱨ ᱥᱮᱴᱮᱨ ᱟᱠᱟᱱ ᱤᱧ ᱵᱩᱫᱷᱞᱟᱞ ᱠᱤᱥᱠᱩ᱾ ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱡᱩᱫᱤ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱱᱟᱣᱟ ᱜᱮᱵᱚᱱ ᱡᱚᱲᱟᱣ ᱠᱟᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱛᱟᱵᱚᱱᱟ᱾ ᱟᱨ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚ ᱴᱷᱮᱱ ᱥᱮᱴᱮᱨᱚᱜ ᱢᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱥᱯᱚᱱᱥᱚᱨ ᱠᱟᱛᱮ ᱠᱚ ᱮᱢ ᱠᱟᱱ ᱵᱚᱭᱦᱟ ᱠᱚ ᱥᱟᱱᱟᱢ ᱠᱚᱜᱮ ᱟᱹᱰᱤ ᱟᱹᱰᱤ ᱟᱭᱢᱟ ᱥᱟᱨᱦᱟᱣ ᱟᱞᱮ ᱱᱤᱭᱟᱹ ᱥᱤᱨᱡᱚᱱ ᱢᱤᱰᱤᱭᱟ ᱯᱟᱦᱴᱟ ᱠᱷᱚᱱ, ᱥᱟᱶᱛᱮ ᱤᱧᱟᱹᱜ ᱯᱟᱨᱥᱚᱱᱟᱞ ᱯᱟᱦᱴᱟ ᱠᱷᱚᱱ ᱦᱚᱸ ᱟᱹᱰᱤ ᱟᱹᱰᱤ ᱟᱭᱢᱟ ᱥᱟᱨᱦᱟᱣ᱾ ᱟᱨ ᱡᱩᱫᱤ ᱟᱯᱮ ᱦᱚᱸ ᱡᱩᱫᱤ ᱤᱪᱪᱷᱩᱠ ᱢᱮᱱᱟᱜ ᱯᱮ ᱠᱷᱟᱡ ᱟᱞᱮᱭᱟᱜ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱫᱚᱥᱨᱟ ᱨᱟᱣᱩᱱᱰ ᱠᱟᱱᱟ᱾ ᱟᱨ ᱡᱟᱦᱟᱸᱭ ᱫᱚ ᱯᱷᱟᱥᱴ ᱨᱟᱣᱩᱱᱰ ᱨᱮ 75 ᱡᱚᱱᱟ ᱠᱷᱚᱡ 38 ᱡᱚᱱᱟ ᱠᱚ ᱥᱮᱞᱮᱫ ᱠᱟᱱᱟ᱾ ᱚᱱᱟ 38 ᱡᱚᱱᱟ ᱢᱚᱫᱽᱫᱷᱮ ᱨᱮᱦᱚᱸ, ᱟᱨ ᱱᱤᱛᱚᱜ ᱫᱚᱵᱚᱱ ᱧᱮᱞᱟ 38 ᱡᱚᱱᱟ ᱢᱚᱫᱽᱫᱷᱮ ᱨᱮᱱᱟᱜ ᱠᱚᱱᱴᱮᱥᱴᱮᱱᱴ ᱱᱚᱢᱵᱚᱨ 16, ᱡᱟᱦᱟᱸᱭ ᱫᱚ ᱵᱤᱨᱥᱟ ᱢᱩᱱᱰᱟ ᱡᱷᱟᱯᱟ ᱠᱷᱚᱡ ᱢᱮᱱᱟᱭ ᱛᱟᱵᱚᱱᱟ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱧᱮᱞ ᱛᱟᱭᱟ ᱱᱤᱭᱟᱹ ᱯᱟᱹᱨᱩ ᱵᱟᱥᱠᱮᱣᱟᱜ ᱥᱮᱨᱮᱧ ᱵᱷᱤᱰᱤᱭᱳ᱾ ᱡᱚᱦᱟᱨ, ᱤᱧ ᱯᱟᱹᱨᱩ ᱵᱟᱥᱠᱮ, ᱵᱤᱨᱫᱩ ᱱᱚᱜᱚᱨ ᱯᱟᱞᱤᱠᱟ 5, ᱤᱱᱫᱨᱚᱱᱤ ᱠᱷᱚᱡ᱾ ᱛᱤᱦᱤᱧ ᱢᱤᱫᱴᱮᱡ ᱫᱚᱝ ᱥᱮᱨᱮᱧ ᱢᱮᱱᱛᱮᱧ ᱥᱮᱴᱮᱨ ᱠᱟᱱᱟ, ᱚᱱᱟ ᱞᱟᱹᱭ ᱛᱮ ᱢᱟᱱᱚᱛᱟ ᱫᱤᱞᱤᱯ ᱠᱤᱥᱠᱩᱣᱟᱜ ᱜᱟᱞᱟᱝ ᱚᱱᱟ ᱥᱮᱨᱮᱧ ᱨᱮ᱾ ᱛᱚ ᱚᱱᱟ ᱥᱮᱨᱮᱧ ᱜᱮ ᱫᱮᱞᱟ ᱵᱚᱱ ᱟᱸᱡᱚᱢ ᱠᱟᱜ ᱞᱮᱜᱮ᱾ ᱵᱟᱵᱟᱭ ᱵᱮᱱᱟᱣ ᱫᱚᱞᱟᱱ 12 ᱪᱩᱲᱟᱹ, ᱜᱚᱜᱚᱭ ᱡᱚᱛᱚᱱ ᱞᱮᱫᱟ ᱥᱤᱧ ᱧᱤᱫᱟᱹ᱾ ᱵᱟᱵᱟᱭ ᱵᱮᱱᱟᱣ ᱫᱚᱞᱟᱱ 12 ᱪᱩᱲᱟᱹ, ᱜᱚᱜᱚᱭ ᱡᱚᱛᱚᱱ ᱞᱮᱫᱟ ᱥᱤᱧ ᱧᱤᱫᱟᱹ᱾ ᱥᱮᱨᱢᱟ ᱨᱮ ᱥᱤᱧ ᱪᱟᱸᱫᱚ ᱧᱤᱫᱟᱹ ᱪᱟᱸᱫᱚ ᱨᱟᱠᱟᱵ ᱟᱹᱠᱤᱱ ᱦᱟᱹᱥᱩᱨ ᱟᱹᱠᱤᱱ, ᱮᱱᱦᱚᱸ ᱥᱚᱱᱮᱨ ᱫᱚᱞᱟᱱ ᱧᱩᱢ ᱠᱷᱟᱹᱛᱤᱨ ᱜᱮ᱾ ᱥᱮᱨᱢᱟ ᱨᱮ ᱥᱤᱧ ᱪᱟᱸᱫᱚ ᱧᱤᱫᱟᱹ ᱪᱟᱸᱫᱚ ᱨᱟᱠᱟᱵ ᱟᱹᱠᱤᱱ ᱦᱟᱹᱥᱩᱨ ᱟᱹᱠᱤᱱ, ᱮᱱᱦᱚᱸ ᱥᱚᱱᱮᱨ ᱫᱚᱞᱟᱱ ᱧᱩᱢ ᱠᱷᱟᱹᱛᱤᱨ ᱜᱮ᱾ ᱵᱟᱵᱟᱭ ᱵᱮᱱᱟᱣ ᱫᱚᱞᱟᱱ 12 ᱪᱩᱲᱟᱹ, ᱜᱚᱜᱚᱭ ᱡᱚᱛᱚᱱ ᱞᱮᱫᱟ ᱥᱤᱧ ᱧᱤᱫᱟᱹ᱾ ᱵᱟᱵᱟᱭ ᱵᱮᱱᱟᱣ ᱫᱚᱞᱟᱱ 12 ᱪᱩᱲᱟᱹ, ᱜᱚᱜᱚᱭ ᱡᱚᱛᱚᱱ ᱞᱮᱫᱟ ᱥᱤᱧ ᱧᱤᱫᱟᱹ᱾ ᱦᱟᱭ ᱨᱮ ᱚᱠᱚᱭ ᱠᱚᱪᱚ ᱥᱚᱱᱮᱨ ᱫᱚᱞᱟᱱ ᱛᱟᱞᱮ ᱩᱥᱩᱞᱟᱯᱮ ᱢᱟᱨᱥᱟᱞᱟᱯᱮ ᱢᱮᱱᱛᱮ, ᱫᱚᱯᱮ ᱡᱩᱸᱰᱤᱭᱟᱜ ᱠᱟᱱ᱾ ᱦᱟᱭ ᱨᱮ ᱚᱠᱚᱭ ᱠᱚᱪᱚ ᱥᱚᱱᱮᱨ ᱫᱩᱞᱟᱱ ᱛᱟᱞᱮ ᱢᱟᱨᱥᱟᱞ ᱟᱯᱮ ᱢᱮᱱᱛᱮ ᱦᱩᱞᱩᱭ ᱥᱮᱸᱜᱮᱞ ᱫᱚᱯᱮ ᱡᱩᱸᱰᱤᱭᱟᱜ ᱠᱟᱱ᱾ ᱵᱟᱵᱟᱭ ᱵᱮᱱᱟᱣ ᱫᱚᱞᱟᱱ 12 ᱪᱩᱨᱩ, ᱜᱚᱜᱚᱭ ᱡᱚᱛᱚᱱ ᱞᱮᱫᱟ ᱥᱤᱧ ᱧᱤᱫᱟᱹ᱾ ᱥᱮᱨᱢᱟ ᱨᱮ ᱥᱤᱧ ᱪᱟᱸᱫᱚ ᱧᱤᱫᱟᱹ ᱪᱟᱸᱫᱚ ᱨᱟᱠᱟᱵ ᱟᱹᱠᱤᱱ ᱦᱟᱹᱥᱩᱨ ᱟᱹᱠᱤᱱ, ᱮᱱᱦᱚᱸ ᱥᱚᱱᱮᱨ ᱫᱩᱞᱟᱱ ᱧᱩᱢ ᱠᱷᱟᱹᱛᱤᱨ ᱜᱮ᱾ ᱦᱟᱭ ᱨᱮ ᱚᱠᱚᱭ ᱠᱚᱪᱚ ᱥᱚᱱᱮᱨ ᱫᱩᱞᱟᱱ ᱛᱟᱞᱮ ᱮᱥᱮᱞ ᱟᱯᱮ ᱢᱟᱨᱥᱟᱞ ᱟᱯᱮ ᱢᱮᱱᱛᱮ ᱦᱩᱞᱩᱭ ᱥᱮᱸᱜᱮᱞ ᱫᱚᱯᱮ ᱡᱩᱸᱰᱤᱭᱟᱜ ᱠᱟᱱ᱾ ᱦᱟᱭ ᱨᱮ ᱚᱠᱚᱭ ᱠᱚᱪᱚ ᱥᱚᱱᱮᱨ ᱫᱩᱞᱟᱱ ᱛᱟᱞᱮ ᱢᱟᱨᱥᱟᱞ ᱟᱯᱮ ᱢᱮᱱᱛᱮ ᱦᱩᱞᱩᱭ ᱥᱮᱸᱜᱮᱞ ᱫᱚᱯᱮ ᱡᱩᱸᱰᱤᱭᱟᱜ ᱠᱟᱱ᱾ ᱦᱩᱞᱩᱭ ᱥᱮᱸᱜᱮᱞ ᱫᱚᱯᱮ ᱡᱩᱸᱰᱤᱭᱟᱜ ᱠᱟᱱ᱾ ᱦᱩᱞᱩᱭ ᱥᱮᱸᱜᱮᱞ ᱫᱚᱯᱮ ᱡᱩᱸᱰᱤᱭᱟᱜ ᱠᱟᱱ᱾ ᱱᱤᱭᱟᱹ ᱥᱮᱨᱮᱧ ᱧᱮᱞ ᱠᱟᱛᱮ ᱡᱚᱛᱚ ᱠᱚᱜᱮ ᱟᱭᱢᱟ ᱟᱭᱢᱟ ᱥᱟᱨᱦᱟᱣ᱾ ᱟᱯᱮ ᱡᱩᱫᱤ ᱱᱤᱭᱟᱹ ᱥᱮᱨᱮᱧ ᱯᱮ ᱠᱩᱥᱤᱭᱟᱜ ᱠᱟᱱ ᱠᱷᱟᱡ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱥᱚᱝ ᱥᱚᱸᱜᱮ ᱛᱮ ᱵᱮᱞ ᱜᱷᱟᱱᱴᱤ ᱦᱚᱸ ᱫᱟᱵᱟᱣ ᱫᱚ ᱟᱞᱚ ᱯᱮ ᱦᱤᱲᱤᱧᱟ᱾ ᱛᱚᱵᱮ ᱡᱚᱦᱟᱨ᱾ ᱠᱚ ᱥᱟᱱᱟᱢ ᱠᱚᱜᱮ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱱᱤᱭᱟᱹ ᱥᱮᱨᱮᱧ ᱵᱷᱤᱰᱤᱭᱳ? ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱤᱧ ᱫᱚ ᱢᱚᱡᱽ ᱱᱟᱯᱟᱭ ᱵᱮᱥ ᱜᱤᱧ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱢᱤᱫᱴᱮᱡ ᱯᱞᱮᱴᱯᱷᱚᱨᱢ ᱠᱷᱩᱞᱟᱹᱣ ᱠᱟᱱ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱢᱤᱫᱴᱮᱡ ᱟᱹᱰᱤ ᱢᱚᱡᱽ ᱯᱞᱮᱴᱯᱷᱚᱨᱢ ᱠᱟᱱᱟ᱾ ᱱᱤᱭᱟᱹ ᱢᱟᱨᱯᱷᱚᱛ ᱦᱚᱸ ᱟᱵᱚᱣᱟᱜ ᱡᱤᱵᱚᱱ ᱨᱮ ᱴᱟᱨᱱᱤᱝ ᱯᱚᱭᱮᱱᱴ ᱵᱚᱱ ᱟᱹᱜᱩ ᱫᱟᱲᱮᱭᱟᱜᱼᱟ ᱱᱤᱭᱟᱹ ᱥᱮᱨᱮᱧ ᱢᱟᱨᱯᱷᱚᱛ ᱛᱮᱦᱚᱸ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱚᱱ ᱧᱮᱞᱮᱫ ᱠᱟᱱ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱵᱚᱱ ᱧᱮᱞᱮᱫ ᱠᱟᱱ, ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱚᱠᱚᱭ ᱚᱠᱟ ᱠᱷᱚᱡ ᱢᱮᱱᱟᱜ ᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱚᱞᱦᱟ ᱥᱩᱡᱷᱟᱣ ᱞᱟᱹᱜᱤᱫ ᱦᱚᱸ ᱟᱞᱮᱭᱟᱜ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱢᱩᱪᱟᱹᱫ ᱨᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱜᱮ, ᱟᱨ ᱱᱮᱠᱥᱴ ᱵᱷᱤᱰᱤᱭᱳ ᱨᱮᱧ ᱥᱚᱨ ᱥᱮᱴᱮᱨᱚᱜ ᱜᱮᱭᱟ ᱤᱧ᱾ ᱟᱨ ᱤᱧ ᱵᱤᱫᱟᱹᱧ ᱠᱷᱚᱡᱚᱜ ᱠᱟᱱᱟ, ᱤᱧ ᱵᱩᱫᱷᱞᱟᱞ ᱠᱤᱥᱠᱩ ᱵᱤᱫᱟᱹᱧ ᱠᱷᱚᱡᱚᱜ ᱠᱟᱱᱟ᱾ ᱟᱨ ᱰᱚᱵᱚᱜ ᱡᱚᱦᱟᱨ᱾